ᱡᱚᱦᱟᱨ ᱜᱟᱛᱮ ᱠᱚ, ᱡᱚᱛᱚ ᱠᱚ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱤᱧ ᱦᱮᱡ ᱠᱟᱱ ᱛᱟᱵᱚᱱᱟ᱾ ᱟᱹᱰᱤ ᱨᱟᱹᱥᱠᱟᱹ ᱠᱷᱚᱵᱚᱨ ᱱᱤᱭᱟᱹ ᱠᱟᱛᱮ, ᱚᱠᱟ ᱫᱚ ᱟᱹᱰᱤ ᱫᱤᱱ ᱠᱷᱚᱱ ᱠᱚᱭᱚᱜ ᱦᱚᱨ ᱵᱚᱱ ᱛᱟᱦᱮᱸ ᱠᱟᱱᱟ, ᱚᱱᱟ ᱠᱷᱚᱵᱚᱨ ᱜᱤᱧ ᱟᱹᱜᱩ ᱠᱟᱜ ᱵᱚᱱᱟ ᱜᱟᱛᱮ ᱠᱚ᱾ ᱦᱮᱸ ᱜᱟᱛᱮ ᱠᱚ, ᱟᱵᱚᱣᱟᱜ ᱛᱟᱺᱜᱤ ᱛᱟᱲᱟᱜ ᱛᱟᱦᱮᱸ ᱞᱮᱱᱟ, ᱟᱭᱢᱟ ᱦᱚᱲᱟᱜ ᱛᱚ ᱫᱩᱠ ᱦᱚᱸ ᱦᱩᱭᱩᱜᱼᱟ, ᱟᱭᱢᱟ ᱦᱚᱲᱟᱜ ᱨᱟᱹᱥᱠᱟᱹ ᱦᱚᱸ ᱦᱩᱭᱩᱜᱼᱟ, ᱚᱱᱠᱟᱱᱟᱜ ᱠᱷᱚᱵᱚᱨ ᱠᱟᱱ ᱜᱮᱭᱟ ᱜᱟᱛᱮ ᱠᱚ᱾ ᱦᱮᱸ, ᱟᱫᱚ ᱚᱱᱟ ᱟᱸᱡᱚᱢ ᱵᱟᱠᱷᱨᱟ ᱛᱮ ᱢᱩᱪᱟᱹᱫ ᱦᱟᱹᱵᱤᱡ ᱛᱟᱦᱮᱱ ᱛᱟᱵᱚᱱᱟ ᱵᱷᱤᱰᱤᱭᱳ ᱨᱮ, ᱛᱚᱵᱮ ᱟᱹᱱᱤᱡ ᱢᱚᱡᱟ ᱯᱮ ᱵᱩᱡᱷᱟᱹᱣ ᱫᱟᱲᱮᱭᱟᱜᱼᱟ ᱜᱟᱛᱮ ᱠᱚ᱾ ᱦᱮᱸ ᱜᱟᱛᱮ ᱠᱚ, ᱛᱮᱦᱮᱧ ᱵᱚᱱ ᱧᱮᱞ ᱫᱟᱲᱮᱭᱟᱜᱼᱟ ᱟᱵᱚᱣᱟᱜ ᱡᱟᱦᱟᱸ ᱫᱚ ᱚᱞᱪᱤᱠᱤ ᱵᱷᱟᱥᱟ ᱠᱟᱱᱟ, ᱚᱱᱟ ᱫᱚ ᱦᱟᱸᱜ ᱨᱟᱥᱴᱨᱚᱯᱚᱛᱤ ᱵᱷᱚᱵᱚᱱ ᱨᱮᱠᱚ ᱥᱮᱞᱮᱫ ᱠᱟᱫᱟ᱾ ᱚᱱᱟᱜᱮ ᱛᱮᱦᱮᱧ ᱩᱫᱩᱜ ᱵᱚᱱᱟ, ᱵᱚᱞᱮ ᱥᱟᱹᱨᱤ ᱠᱚ ᱥᱮᱞᱮᱫ ᱫᱟ ᱥᱮ ᱵᱟᱝ᱾ ᱯᱩᱨᱟᱹ ᱪᱟᱨᱪᱟ ᱨᱮ ᱪᱟᱞᱟᱜ ᱠᱟᱱᱟ ᱱᱤᱛ ᱦᱟᱹᱵᱤᱡ᱾ ᱯᱩᱨᱟᱹ ᱵᱚᱱ ᱧᱮᱞ ᱫᱟᱲᱮᱭᱟᱜᱼᱟ, ᱜᱩᱜᱚᱞ ᱨᱮᱦᱚᱸ ᱚᱱᱟ ᱥᱮᱸᱫᱽᱨᱟ ᱠᱟᱛᱮ ᱵᱚᱱ ᱧᱮᱞ ᱫᱟᱲᱮᱭᱟᱜᱼᱟ᱾ ᱟᱨ ᱱᱤᱛᱚᱜ ᱤᱧ ᱩᱫᱩᱜ ᱵᱚᱱᱟ ᱚᱱᱟ ᱯᱨᱩᱯᱷ ᱠᱮ ᱥᱟᱛᱷ, ᱵᱚᱞᱮ ᱥᱟᱹᱨᱤ ᱠᱚ ᱡᱚᱲᱟᱣ ᱠᱟᱫᱟ ᱥᱮ ᱵᱟᱠᱚ ᱡᱚᱲᱟᱣ ᱠᱟᱫᱟ᱾ ᱟᱨ ᱱᱚᱣᱟ ᱠᱟᱛᱷᱟ ᱟᱸᱡᱚᱢ ᱠᱟᱛᱮ ᱦᱟᱸᱜ ᱛᱤᱱᱟᱹᱜ ᱦᱚᱲ ᱵᱚᱱ ᱨᱟᱹᱥᱠᱟᱹᱜ ᱠᱟᱱᱟ, ᱯᱷᱟᱴᱟᱯᱷᱚᱴ ᱯᱷᱟᱴᱟᱯᱷᱚᱴ ᱠᱚᱢᱮᱱᱴ ᱵᱚᱠᱥ ᱨᱮᱵᱚᱱ ᱞᱟᱹᱭᱟ᱾ ᱟᱨ ᱛᱤᱱᱟᱹᱜ ᱦᱚᱲ ᱵᱚᱱ ᱫᱩᱠᱩᱜ ᱠᱟᱱᱟ, ᱩᱥᱟᱹᱨᱟ ᱩᱥᱟᱹᱨᱟ ᱮᱜᱮᱨ ᱵᱚᱱ ᱞᱟᱹᱭᱟ᱾ ᱦᱮᱸ ᱜᱟᱛᱮ ᱠᱚ, ᱫᱮᱞᱟ ᱛᱚᱵᱮ ᱵᱚᱱ ᱮᱦᱚᱵ ᱠᱟᱜ ᱞᱮᱜᱮ ᱚᱱᱟ ᱵᱷᱤᱰᱤᱭᱳ᱾ ᱚᱱᱟ ᱜᱩᱜᱚᱞ ᱨᱮ ᱥᱮᱱ ᱠᱟᱛᱮ ᱵᱚᱱ ᱧᱮᱞᱟ᱾ ᱟᱨ ᱫᱮᱞᱟ ᱛᱚᱵᱮ, ᱫᱮᱞᱟ ᱵᱚᱱ ᱥᱴᱟᱨᱴ ᱠᱟᱜ ᱞᱮᱜᱮ᱾ ᱢᱟ᱾ ᱨᱟᱥᱴᱨᱚᱯᱚᱛᱤ ᱵᱷᱚᱵᱚᱱ.gov.in ᱵᱚᱱ ᱥᱟᱨᱪᱟ, ᱚᱸᱰᱮ ᱤᱧᱟᱹᱜ ᱚᱞ ᱢᱮᱱᱟᱜᱼᱟ, ᱴᱷᱤᱠ ᱜᱮᱭᱟ, ᱚᱞᱨᱮᱰᱤ᱾ ᱟᱨ ᱱᱚᱸᱰᱮ ᱵᱚᱱ ᱚᱛᱟ ᱞᱮᱠᱷᱟᱱ ᱜᱮ ᱧᱮᱞ ᱫᱟᱵᱚᱱ ᱯᱷᱟᱨᱥᱴ ᱯᱮᱡᱽ ᱢᱮᱱᱟᱜᱼᱟ, ᱯᱷᱟᱨᱥᱴ ᱞᱤᱝᱠ ᱢᱮᱛᱟᱜᱼᱟ ᱣᱮᱵᱥᱟᱭᱤᱴ ᱨᱮᱱᱟᱜ, ᱚᱸᱰᱮ ᱵᱚᱱ ᱚᱛᱟᱭᱟ᱾ ᱯᱷᱟᱨᱥᱴ ᱣᱮᱵᱥᱟᱭᱤᱴ ᱨᱮ ᱚᱸᱰᱮ ᱵᱚᱱ ᱚᱛᱟ ᱞᱮᱠᱷᱟᱱ ᱵᱚᱱ ᱧᱮᱞᱟ ᱪᱮᱫ ᱦᱤᱡᱩᱜ ᱠᱟᱱᱟ ᱢᱮᱱᱛᱮ᱾ ᱱᱚᱸᱰᱮ ᱜᱮ ᱦᱟᱸᱜ ᱦᱤᱡᱩᱜᱼᱟ᱾ ᱵᱚᱱ ᱧᱮᱞ ᱫᱟᱲᱮᱭᱟᱜᱼᱟ ᱵᱚᱱ ᱯᱩᱨᱟᱹ ᱨᱟᱥᱴᱨᱚ ᱵᱷᱚᱵᱚᱱ ᱨᱮᱭᱟᱜ ᱯᱩᱨᱟᱹ ᱯᱷᱳᱴᱳ ᱠᱚ ᱡᱚᱛᱚᱣᱟᱜ ᱦᱮᱡ ᱮᱱᱟ, ᱯᱩᱨᱟᱹ ᱪᱟᱞᱟᱜ ᱠᱟᱱᱟ ᱱᱤᱛᱚᱜ᱾ ᱧᱮᱞ ᱫᱟᱲᱮᱭᱟᱜᱼᱟ ᱵᱚᱱ ᱚᱞᱪᱤᱠᱤ ᱛᱮ ᱥᱤᱫᱷᱟᱹ ᱨᱟᱠᱟᱵ ᱮᱱᱟ, ᱪᱮᱫᱟᱜ ᱛᱮ ᱤᱧ ᱥᱟᱨᱪ ᱴᱷᱤᱠ ᱠᱟᱜ ᱛᱟᱦᱮᱱᱟ, ᱦᱤᱲᱤᱧ ᱠᱟᱜ ᱛᱟᱦᱮᱱᱟᱹᱧ, ᱵᱟᱹᱧ ᱤᱝᱞᱤᱥ ᱨᱮᱧ ᱵᱚᱫᱚᱞ ᱠᱟᱜ ᱛᱟᱦᱮᱱᱟ᱾ ᱟᱫᱚ ᱤᱧ ᱵᱚᱫᱚᱞ ᱪᱤᱠᱟᱹᱛᱮ, ᱡᱩᱫᱤ ᱟᱯᱮ ᱤᱝᱞᱤᱥ ᱛᱮ ᱨᱟᱠᱟᱵ ᱠᱟᱱᱟ ᱭᱟ ᱫᱚ ᱦᱤᱱᱫᱤ ᱛᱮ ᱨᱟᱠᱟᱵ ᱠᱟᱱᱟ, ᱟᱫᱚ ᱚᱱᱟ ᱵᱟᱠᱷᱨᱟ ᱫᱚ ᱪᱮᱫ ᱪᱤᱠᱟᱹᱭ ᱦᱩᱭᱩᱜᱼᱟ? ᱡᱩᱢ ᱦᱩᱭᱩᱜᱼᱟ ᱛᱷᱚᱲᱟ ᱜᱟᱱ᱾ ᱮ ᱵᱟᱯ ᱨᱮ, ᱡᱩᱢ ᱪᱤᱠᱟᱹ ᱵᱟᱝ᱾ ᱚᱸᱰᱮ ᱴᱨᱟᱱᱥᱞᱮᱴ ᱯᱮᱡᱽ, ᱴᱨᱟᱱᱥᱞᱮᱴ ᱯᱮᱡᱽ ᱨᱮ ᱚᱛᱟᱭᱟ᱾ ᱟᱨ ᱚᱸᱰᱮ ᱵᱚᱱ ᱧᱮᱞᱟ ᱯᱩᱨᱟᱹ ᱞᱤᱥᱴ ᱢᱮᱱᱟᱜᱼᱟ, ᱦᱤᱱᱫᱤ, ᱤᱝᱞᱤᱥ, ᱪᱮᱫ ᱠᱚ ᱢᱮᱱᱟᱜᱼᱟ, ᱦᱮᱱ ᱛᱮᱱ᱾ ᱟᱨ ᱚᱸᱰᱮ ᱞᱟᱥᱴ ᱨᱮ ᱚᱸᱰᱮ ᱵᱚᱱ ᱧᱮᱞ ᱫᱟᱲᱮᱭᱟᱜ ᱠᱟᱱᱟ ᱥᱟᱱᱛᱷᱟᱞᱤ, ᱥᱟᱱᱛᱷᱟᱞᱤ ᱱᱚᱸᱰᱮ ᱵᱚᱱ ᱚᱛᱟ ᱞᱮᱠᱷᱟᱡ ᱜᱮ ᱦᱤᱡᱩᱜᱼᱟ᱾ ᱳᱠᱮ, ᱚᱞᱨᱮᱰᱤ ᱢᱮᱱᱟᱜᱼᱟ᱾ ᱟᱨ ᱱᱤᱛᱚᱜ ᱢᱮᱱᱟᱜᱼᱟ ᱴᱷᱤᱠ ᱜᱮᱭᱟ᱾ ᱡᱩᱫᱤ ᱤᱧ ᱫᱚ ᱱᱤᱛᱚᱜ ᱤᱝᱞᱤᱥ ᱨᱮ ᱵᱚᱫᱚᱞ ᱥᱟᱱᱟᱭᱤᱧᱟ, ᱛᱚ ᱤᱝᱞᱤᱥ ᱨᱤᱧ ᱚᱛᱟᱭᱟ᱾ ᱟᱨ ᱧᱮᱞ ᱫᱟᱵᱚᱱ ᱯᱩᱨᱟᱹ ᱤᱝᱞᱤᱥ ᱛᱮ ᱦᱮᱡ ᱮᱱᱟ, ᱦᱮᱸ ᱥᱮ ᱵᱟᱝ? ᱤᱝᱞᱤᱥ ᱛᱮ ᱦᱮᱡ ᱮᱱᱟ, ᱟᱨ ᱚᱱᱟ ᱵᱚᱱ ᱧᱮᱞ ᱫᱟᱲᱮᱭᱟᱜ ᱠᱟᱱᱟ ᱚᱸᱰᱮ᱾ ᱴᱷᱤᱠ ᱜᱮᱭᱟ, ᱵᱩᱡᱷᱟᱹᱣ ᱠᱮᱫᱟ ᱵᱚᱱ᱾ ᱱᱚᱸᱰᱮ ᱥᱩᱢᱩᱝ ᱫᱚ ᱵᱟᱝ, ᱟᱨ ᱵᱚᱱ ᱧᱮᱞ ᱞᱮᱠᱷᱟᱡ ᱟᱭᱢᱟ ᱟᱭᱢᱟ ᱡᱟᱭᱜᱟ ᱨᱮ ᱢᱮᱱᱟᱜᱼᱟ᱾ ᱟᱨ ᱜᱩᱜᱚᱞ ᱴᱨᱟᱱᱥᱞᱮᱴᱚᱨ ᱢᱮᱱᱟᱜᱼᱟ᱾ ᱜᱩᱜᱚᱞ ᱴᱨᱟᱱᱥᱞᱮᱴ, ᱜᱩᱜᱚᱞ ᱴᱨᱟᱱᱥᱞᱮᱴ ᱧᱮᱞ ᱫᱟᱲᱮᱭᱟᱜ ᱵᱚᱱ, ᱤᱧᱟᱹᱜ ᱢᱳᱵᱟᱭᱤᱞ ᱨᱮ ᱞᱟᱭᱤᱵᱷ ᱠᱟᱱᱟ᱾ ᱜᱩᱜᱚᱞ ᱴᱨᱟᱱᱥᱞᱮᱴ ᱵᱚᱱ ᱚᱱ ᱠᱮᱫᱟ᱾ ᱜᱩᱜᱚᱞ ᱴᱨᱟᱱᱥᱞᱮᱴ ᱚᱱ ᱠᱟᱛᱮ ᱱᱚᱸᱰᱮ ᱵᱚᱱ ᱚᱛᱟᱭᱟ᱾ ᱚᱸᱰᱮ ᱚᱞᱪᱤᱠᱤ, ᱤᱝᱞᱤᱥ ᱴᱩ ᱚᱞᱪᱤᱠᱤ ᱨᱮ ᱥᱟᱱᱛᱷᱟᱞ ᱨᱮ ᱢᱮᱱᱟᱜᱼᱟ᱾ ᱟᱨ ᱱᱚᱸᱰᱮᱧ ᱚᱞ ᱞᱮᱠᱷᱟᱡ ᱡᱮᱞᱮᱠᱟ ᱫᱩᱢᱠᱟ ᱯᱷᱮᱢᱟᱥ ᱧᱚᱜ ᱜᱮᱭᱟ, ᱫᱩᱢᱠᱟᱧ ᱚᱞ ᱮᱫᱟ᱾ ᱟᱪᱪᱷᱟ, ᱟᱨ ᱯᱟᱴᱟᱯᱟᱴ ᱠᱚᱨᱮ ᱫᱩᱢᱠᱟ ᱚᱞᱪᱤᱠᱤ ᱛᱮ ᱚᱞ ᱮᱱᱟ᱾ ᱴᱷᱤᱠ ᱜᱮᱭᱟ, ᱵᱩᱡᱷᱟᱹᱣ ᱠᱮᱫᱟ ᱵᱚᱱ᱾ ᱟᱨ ᱡᱟᱹᱥᱛᱤ ᱦᱮᱸ ᱜᱟᱛᱮ ᱠᱚ, ᱡᱟᱦᱟᱸ ᱵᱚᱱ ᱧᱮᱞ ᱠᱮᱫᱟ ᱱᱤᱛᱚᱜ ᱵᱷᱤᱰᱤᱭᱳ ᱠᱞᱤᱯ ᱨᱮ, ᱚᱸᱰᱮ ᱵᱷᱤᱰᱤᱭᱳ ᱨᱮ ᱵᱚᱞᱮ ᱱᱚᱸᱰᱮ ᱪᱮᱫ ᱞᱮᱠᱟ ᱢᱮᱱᱟᱜᱼᱟ, ᱱᱚᱸᱰᱮ ᱵᱚᱱ ᱧᱮᱞ ᱠᱮᱫᱟ, ᱚᱸᱰᱮ ᱥᱟᱹᱨᱤᱜᱮ ᱚᱞᱪᱤᱠᱤ ᱛᱮᱠᱚ ᱥᱮᱞᱮᱫ ᱠᱟᱜ ᱜᱮᱭᱟ ᱟᱵᱚᱣᱟᱜ, ᱟᱨ ᱚᱱᱟ ᱵᱷᱟᱥᱟ ᱦᱚᱸᱠᱚ ᱥᱮᱞᱮᱫ ᱠᱟᱫᱟ, ᱟᱨ ᱵᱚᱱ ᱧᱮᱞᱮᱫ ᱠᱟᱱ ᱜᱮᱭᱟ ᱱᱚᱸᱰᱮ ᱚᱞᱪᱤᱠᱤ ᱛᱮ ᱚᱞᱚᱜ ᱠᱟᱱᱟ᱾ ᱟᱨ ᱮᱠᱮᱱ ᱚᱸᱰᱮ ᱥᱩᱢᱩᱝ ᱫᱚ ᱵᱟᱝ, ᱟᱨᱦᱚᱸ ᱚᱸᱰᱮ ᱵᱚᱱ ᱧᱮᱞ ᱠᱮᱫᱟ ᱜᱩᱜᱩᱞ ᱴᱨᱟᱱᱥᱞᱮᱴ ᱦᱚᱸ ᱢᱮᱱᱟᱜᱼᱟ᱾ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱟᱨ ᱱᱚᱸᱰᱮ ᱟᱵᱚᱣᱟᱜ ᱨᱟᱥᱴᱨᱚᱯᱚᱛᱤ ᱵᱷᱚᱵᱚᱱ ᱨᱮ ᱡᱟᱦᱟᱸ ᱫᱚ ᱟᱵᱚᱣᱟᱜ ᱜᱩᱜᱩᱞ ᱨᱮ ᱥᱮᱞᱮᱫ ᱮᱱᱟ, ᱚᱸᱰᱮ ᱥᱟᱨᱪ ᱛᱮᱵᱚᱱ ᱧᱮᱞ ᱫᱟᱲᱮᱭᱟᱜᱼᱟ, ᱯᱩᱨᱟᱹ ᱥᱟᱯᱷᱟ ᱥᱟᱹᱯᱷᱤ ᱟᱵᱚ ᱥᱟᱱᱛᱟᱲ ᱛᱮᱠᱚ ᱚᱞ ᱠᱟᱫᱟ᱾ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱟᱨ ᱛᱤᱱᱟᱹᱜ ᱦᱚᱲ ᱫᱩᱠ ᱯᱮ ᱟᱹᱭᱠᱟᱹᱣ ᱮᱫᱟ, ᱛᱤᱱᱟᱹᱜ ᱦᱚᱲ ᱨᱟᱹᱥᱠᱟᱹ ᱯᱮ ᱟᱹᱭᱠᱟᱹᱣ ᱮᱫᱟ, ᱱᱚᱣᱟ ᱵᱷᱤᱰᱤᱭᱳ ᱢᱟᱫᱽᱫᱷᱚᱢ ᱛᱮ ᱞᱟᱹᱭ ᱫᱚᱱ ᱯᱮ ᱠᱚᱢᱮᱱᱴ ᱵᱚᱠᱥ ᱟᱫᱷᱟᱨ ᱛᱮ, ᱟᱨ ᱵᱟᱲᱟᱭ ᱦᱚᱪᱚᱧ ᱯᱮ ᱜᱟᱛᱮ ᱠᱚ᱾ ᱟᱨ ᱡᱟᱹᱥᱛᱤ ᱪᱮᱫ ᱤᱧ ᱢᱮᱱᱟ, ᱤᱧ ᱦᱚᱸ ᱟᱹᱰᱤ ᱨᱟᱹᱥᱠᱟᱹᱧ ᱟᱹᱭᱠᱟᱹᱣ ᱮᱫᱟ᱾ ᱤᱧ ᱦᱚᱸ ᱟᱭᱢᱟ ᱵᱷᱤᱰᱤᱭᱳᱧ ᱵᱮᱱᱟᱣ ᱵᱟᱲᱟ ᱞᱮᱫ ᱜᱮᱭᱟ ᱱᱚᱣᱟ ᱵᱟᱨᱮᱛᱮ, ᱢᱮᱱᱠᱷᱟᱱ ᱟᱹᱰᱤ ᱠᱚᱢ ᱵᱷᱤᱭᱩᱡᱽ ᱦᱮᱡ ᱞᱮᱱᱟ᱾ ᱢᱮᱱᱠᱷᱟᱱ ᱱᱤᱛᱚᱜ ᱤᱧ ᱟᱥᱚᱜ ᱠᱟᱱᱟ ᱱᱚᱣᱟ ᱵᱷᱤᱭᱩᱡᱽ ᱦᱤᱡᱩᱜᱼᱟ, ᱟᱨ ᱛᱤᱱᱟᱹᱜ ᱦᱚᱲ ᱵᱟᱠᱚ ᱧᱮᱞ ᱠᱟᱫᱟ, ᱟᱨ ᱛᱤᱱᱟᱹᱜ ᱦᱚᱲ ᱦᱮᱱᱟᱜ ᱵᱚᱱᱟ, ᱟᱨ ᱥᱟᱱᱟᱢ ᱦᱚᱲ ᱥᱮᱭᱟᱨ ᱠᱚ ᱛᱟᱵᱚᱱ ᱯᱮ, ᱡᱮᱢᱚᱱ ᱠᱚ ᱧᱮᱞ ᱫᱟᱲᱮᱭᱟᱜ ᱟᱨ ᱵᱩᱡᱷᱟᱹᱣ ᱫᱟᱲᱮᱭᱟᱜ ᱥᱟᱹᱨᱤᱜᱮ ᱟᱵᱚᱣᱟᱜ ᱦᱚᱸ ᱵᱟᱵᱚᱱ ᱠᱚᱢᱟ, ᱟᱨ ᱛᱤᱱᱟᱹᱜ ᱦᱚᱲ ᱵᱚᱱ ᱥᱟᱯᱳᱨᱴ ᱠᱟᱣᱫᱟ, ᱟᱨ ᱟᱵᱚ ᱠᱚᱣᱟᱜ ᱜᱚᱲᱚ ᱥᱚᱯᱚᱦᱚᱫ ᱛᱮᱜᱮ ᱱᱚᱣᱟ ᱫᱚ ᱱᱚᱰᱮ ᱦᱟᱹᱵᱤᱡ ᱥᱮᱴᱮᱨ ᱠᱟᱱᱟ᱾ ᱟᱨ ᱡᱟᱦᱟᱸᱭ ᱥᱮᱞᱮᱫ ᱨᱮᱠᱚ ᱜᱚᱲᱚ ᱟᱠᱟᱱ ᱠᱚ ᱟᱹᱰᱤ ᱟᱹᱰᱤ ᱥᱟᱨᱦᱟᱣ ᱮᱢᱟ ᱠᱚ ᱠᱟᱱᱟ, ᱟᱵᱚ ᱢᱤᱫᱴᱮᱡ ᱯᱟᱦᱪᱟᱱ ᱠᱚ ᱮᱢ ᱠᱟᱫᱟ, ᱟᱨ ᱚᱱᱟ ᱵᱟᱠᱷᱨᱟ ᱛᱮ ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱛᱚᱵᱮ ᱡᱟᱹᱥᱛᱤ ᱪᱮᱫ ᱢᱮᱱᱟᱜᱼᱟ, ᱚᱸᱰᱮ ᱜᱮ ᱢᱩᱪᱟᱹᱫ ᱵᱷᱤᱰᱤᱭᱳ᱾ ᱢᱟ ᱟᱪᱪᱷᱟ, ᱡᱚᱦᱟᱨ᱾